ᱠᱨᱤᱢᱤ ᱞᱮᱭᱟᱨ, ᱠᱨᱤᱢᱤ ᱞᱮᱭᱟᱨ ᱢᱟᱱᱮ ᱟᱢ ᱠᱮᱠ ᱮᱢ ᱡᱚᱢ ᱟᱠᱟᱫᱼᱟ? ᱠᱮᱠ, ᱵᱟᱨᱛᱷᱰᱮ ᱠᱮᱠ? ᱵᱟᱝ᱾ ᱠᱨᱤᱢᱤ ᱞᱮᱭᱟᱨ, ᱠᱨᱤᱢᱤ ᱞᱮᱭᱟᱨ ᱫᱚ ᱱᱚᱝᱠᱟ ᱦᱚᱸ ᱵᱩᱡᱷᱟᱹᱣ ᱜᱟᱱᱚᱜᱼᱟ, ᱡᱟᱦᱟᱸᱭ ᱠᱚᱵᱚᱱ ᱚᱞᱚᱜ ᱠᱟᱱᱟ ᱩᱱᱠᱩ ᱞᱟᱹᱜᱤᱫ ᱢᱟ ᱵᱷᱤᱱᱟᱹ ᱞᱮᱠᱟ ᱵᱩᱡᱷᱟᱹᱣ ᱢᱮᱱᱟᱜᱼᱟ᱾ ᱟᱨ ᱰᱤᱵᱨᱤ ᱥᱩᱱᱩᱢ ᱪᱟᱵᱟᱭᱮᱱ ᱠᱷᱟᱱ ᱫᱚ ᱧᱩᱛ ᱨᱮᱢ ᱛᱟᱦᱮᱱᱟ᱾ ᱟᱨ ᱛᱮᱨᱫᱮᱡ ᱫᱤᱱ ᱫᱚ ᱱᱚᱝᱠᱟ ᱵᱟᱨᱦᱮ ᱠᱚᱨᱮᱢ ᱫᱩᱲᱩᱵ ᱠᱚᱜᱼᱟ, ᱠᱟᱹᱴᱤᱡ ᱥᱩᱵᱤᱫᱷᱟ ᱧᱚᱜ᱾ ᱪᱟᱸᱫᱚ ᱵᱚᱸᱜᱟ ᱧᱮᱞ ᱧᱟᱢᱚᱜᱼᱟ, ᱫᱟᱠᱟ ᱠᱚ ᱞᱩ ᱠᱟᱢᱟ, ᱵᱟᱭ ᱡᱚᱢ ᱥᱟᱱᱟᱢ ᱠᱷᱟᱱᱮᱢ ᱨᱟᱜᱟ᱾ ᱛᱟᱭᱚᱢ ᱫᱚ ᱟᱭᱳ ᱵᱟᱝᱠᱷᱟᱱ ᱵᱩᱰᱷᱤ ᱟᱭᱳ ᱪᱮᱫ ᱮ ᱢᱮᱱᱟ? "ᱫᱟ ᱪᱟᱸᱫᱚ ᱢᱟᱢᱚ, ᱛᱷᱟᱹᱨᱤ ᱨᱮ ᱛᱚᱣᱟ ᱫᱟᱠᱟ", ᱱᱟᱛᱮ ᱫᱚ ᱚᱱᱟ ᱢᱟᱹᱰᱤ ᱫᱟᱠᱟ ᱟᱨ ᱟᱲᱟᱜ ᱩᱛᱩ, ᱱᱚᱣᱟᱭ ᱥᱟᱵ ᱠᱟᱜᱼᱟ, "ᱫᱟ ᱪᱟᱸᱫᱚ ᱢᱟᱢᱚ, ᱛᱷᱟᱹᱨᱤ ᱨᱮ"᱾ ᱱᱚᱣᱟ ᱫᱚ ᱢᱩᱪᱟᱹᱫ ᱨᱮᱫᱚ ᱱᱚᱣᱟ ᱦᱤᱡᱩᱜᱼᱟ ᱡᱮ ᱨᱤᱡᱟᱨᱵᱷᱮᱥᱚᱱ ᱵᱚᱱ ᱩᱴᱷᱟᱹᱣᱟ, ᱟᱹᱰᱤ ᱥᱚᱦᱚᱡ ᱛᱮ ᱩᱴᱷᱟᱹᱣᱟᱭ ᱛᱟᱭᱚᱢ ᱫᱚ᱾ ᱛᱚ ᱚᱱᱟ ᱞᱟᱹᱜᱤᱫ ᱱᱟᱦᱟᱜ ᱛᱮᱦᱮᱧ ᱫᱚ ᱵᱷᱟᱨᱚᱛ ᱵᱚᱱᱫᱷ ᱟᱨ ᱥᱚᱝᱵᱤᱫᱷᱟᱱ ᱵᱟᱧᱪᱟᱣ ᱟᱨ ᱟᱨᱚᱠᱠᱷᱚᱱ ᱵᱟᱧᱪᱟᱣ, ᱱᱚᱣᱟ ᱞᱟᱹᱜᱤᱫ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱛᱟᱵᱚᱱ ᱱᱚᱛᱮ ᱵᱟᱨᱦᱮ ᱥᱮᱱ ᱫᱟᱬᱟ ᱵᱟᱲᱟ ᱦᱮᱡ ᱦᱩᱭ ᱟᱠᱟᱱᱟ᱾ ᱟᱨ ᱱᱚᱛᱮᱱᱟᱜ ᱞᱳᱠᱮᱥᱚᱱ ᱵᱚᱱ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱱᱟᱯᱟᱭ ᱧᱮᱞᱚᱜ ᱠᱟᱱᱟ᱾ ᱱᱤᱛᱚᱝ ᱱᱚᱜᱼᱚᱭ ᱤᱵᱷᱤᱱᱤᱝ ᱴᱟᱭᱤᱢ ᱠᱟᱱᱟ᱾ ᱟᱨ ᱱᱚᱝᱠᱟᱛᱮ ᱫᱟᱜ ᱠᱚ ᱡᱚᱢᱟ ᱟᱠᱟᱱᱟ, ᱱᱚᱛᱮ ᱥᱩᱲᱟᱹ ᱫᱟᱨᱮ ᱠᱚ ᱢᱮᱱᱟᱜᱼᱟ᱾ ᱟᱹᱰᱤ ᱪᱮᱦᱨᱟ ᱵᱩᱡᱷᱟᱹᱜ ᱠᱟᱱᱟ ᱵᱟᱨᱦᱮ ᱥᱮᱫᱟᱜ᱾ ᱱᱚᱜᱼᱚᱭ ᱱᱚᱝᱠᱟ ᱦᱟᱹᱨᱭᱟᱹᱲ ᱜᱮ, ᱟᱨ ᱚᱱᱛᱮ ᱨᱮ ᱠᱟᱰᱟ ᱠᱚᱠᱚ ᱡᱚᱵᱮᱭᱟᱠᱟᱱᱟ ᱠᱚ, ᱟᱹᱛᱤᱧ ᱠᱟᱱᱟ ᱠᱚ᱾ ᱩᱱᱠᱩ ᱟᱹᱰᱤ ᱧᱟᱞᱟᱜ ᱨᱮᱠᱚ ᱧᱮᱞᱚᱜ ᱠᱟᱱᱟ, ᱦᱮᱸᱫᱮ ᱜᱮ᱾ ᱟᱨ ᱱᱚᱛᱮ ᱫᱚ ᱥᱩᱲᱟᱹ ᱫᱟᱨᱮ ᱯᱩᱨᱟᱹ ᱯᱮᱨᱮᱡ ᱟᱠᱟᱱᱟ᱾ ᱟᱨ ᱛᱮᱦᱮᱧ ᱫᱚ ᱱᱚᱜᱼᱚᱭ 21 ᱛᱟᱹᱨᱤᱠᱷ ᱵᱩᱫᱷᱵᱟᱨ ᱠᱟᱱᱟ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱦᱚᱨ ᱠᱚ ᱯᱩᱨᱟᱹ ᱯᱷᱟᱸᱠᱟ ᱜᱮᱭᱟ, ᱜᱟᱹᱰᱤ ᱢᱚᱴᱚᱨ ᱪᱮᱫ ᱦᱚᱸ ᱜᱮ ᱵᱟᱭ ᱦᱤᱡᱩᱜ ᱠᱟᱱᱟ᱾ ᱱᱚᱜᱼᱚ ᱱᱚᱝᱠᱟᱱᱟᱜ ᱜᱟᱹᱰᱤ ᱠᱚᱜᱮ ᱦᱮᱡ ᱵᱟᱲᱟᱜ ᱠᱟᱱᱟ, ᱡᱟᱦᱟᱸ ᱟᱨ ᱞᱟᱹᱴᱩ ᱞᱟᱹᱴᱩᱣᱟᱜ ᱚᱱᱟ ᱴᱨᱟᱠ, ᱞᱟᱭᱤᱱ ᱴᱨᱟᱠ ᱜᱟᱹᱰᱤ ᱠᱚᱫᱚ ᱵᱟᱭ ᱦᱤᱡᱩᱜ ᱠᱟᱱᱟ᱾ ᱟᱨ ᱛᱮᱦᱮᱧ ᱢᱟ ᱵᱷᱟᱨᱚᱛ ᱵᱚᱱᱫᱷ ᱤᱫᱤ ᱠᱟᱛᱮ ᱦᱟᱸᱜ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱛᱟᱵᱚᱱ ᱵᱟᱨᱦᱮ ᱥᱮᱱ ᱦᱮᱡ ᱦᱩᱭ ᱞᱮᱱ ᱛᱟᱦᱮᱱᱟ, ᱟᱫᱚ ᱱᱤᱛᱚᱝ ᱫᱚ ᱨᱩᱣᱟᱹᱲ᱾ ᱟᱨ ᱪᱮᱫ ᱞᱟᱹᱜᱤᱫ ᱦᱟᱸᱜ ᱵᱚᱱᱫᱷ, ᱤᱧ ᱦᱚᱸ ᱩᱱᱟᱹᱜ ᱢᱟ ᱵᱟᱹᱧ ᱵᱟᱲᱟᱭᱟ᱾ ᱛᱚ ᱱᱤᱛᱚᱜ ᱥᱮᱴᱮᱨ ᱞᱮᱱ ᱜᱮ ᱦᱟᱸᱜ ᱤᱧ, ᱟᱨ ᱥᱟᱨ ᱫᱚ ᱵᱟᱭ ᱦᱮᱡ ᱟᱠᱟᱱᱟ, ᱮᱠᱞᱟ ᱜᱮ ᱦᱮᱡ ᱦᱩᱭ ᱟᱠᱟᱱᱟ᱾ ᱛᱚ ᱥᱮᱴᱮᱨ ᱞᱮᱱ ᱜᱮ ᱦᱟᱸᱜ ᱤᱧ, ᱟᱨ ᱥᱟᱨ ᱜᱮᱵᱚᱱ ᱠᱩᱞᱤᱭᱟ ᱦᱟᱸᱜ ᱪᱮᱫ ᱞᱟᱹᱜᱤᱫ ᱵᱚᱱᱫᱷᱟ᱾ ᱫᱟᱜ ᱠᱚ ᱧᱩᱨ ᱠᱟᱛᱮ ᱯᱩᱨᱟᱹ ᱯᱮᱨᱮᱡ ᱟᱠᱟᱱᱟ᱾ ᱟᱨ ᱱᱚᱛᱮ ᱢᱟ ᱯᱩᱨᱟᱹ ᱫᱟᱜ ᱡᱟᱭᱜᱟ ᱠᱟᱱᱟ, ᱜᱚᱴᱟ ᱱᱚᱝᱠᱟ ᱫᱟᱜ ᱜᱮ᱾ ᱚᱴᱳ ᱜᱟᱹᱰᱤ ᱠᱚ ᱢᱟᱨᱟᱝ ᱪᱮᱫ ᱠᱚᱜᱮ ᱵᱟᱹᱱᱩᱜ ᱟᱹᱱᱤᱡ᱾ ᱚᱲᱟᱜ ᱫᱚ ᱛᱟᱵᱚᱱ ᱵᱟᱹᱧ ᱥᱮᱴᱮᱨ ᱟᱠᱟᱱ ᱜᱮᱭᱟ, ᱱᱚᱛᱮ ᱥᱴᱮᱰᱤᱭᱟᱢ ᱥᱮᱱᱤᱧ ᱦᱮᱡ ᱮᱱᱟ᱾ ᱟᱨ ᱥᱟᱨ ᱱᱚᱛᱮ ᱦᱮᱡ ᱟᱠᱟᱱᱟᱭ, ᱛᱚ ᱚᱱᱟ ᱤᱫᱤ ᱛᱮ ᱱᱟᱦᱟᱜ ᱨᱩᱢ ᱚᱲᱟᱜ ᱫᱚ ᱵᱟᱹᱧ ᱥᱮᱴᱮᱨ ᱞᱮᱱᱟ᱾ ᱱᱚᱛᱮ ᱦᱤᱡᱩᱜ ᱢᱮ, ᱟᱡ ᱫᱚ ᱦᱮᱡ ᱢᱟᱲᱟᱝ ᱦᱟᱛᱟᱲ ᱟᱠᱟᱱᱟᱭ᱾ ᱟᱨ ᱪᱤᱞᱤ ᱦᱚᱸ ᱵᱟᱹᱱᱩᱜ ᱠᱚᱣᱟ ᱱᱤᱛᱚᱝ ᱫᱚ᱾ ᱟᱨ ᱱᱚᱛᱮ ᱨᱮ ᱫᱩᱲᱩᱵ ᱟᱠᱟᱱᱟᱭ ᱩᱱᱤ ᱪᱮᱛᱟᱱ ᱥᱮᱱ ᱨᱮ᱾ ᱛᱟᱨᱟ ᱯᱩᱨᱟᱹ ᱯᱷᱟᱸᱠᱟ ᱜᱮᱭᱟ᱾ ᱛᱤᱨᱮᱢ ᱦᱮᱡ ᱟᱠᱟᱱᱟ? ᱮᱱᱟᱝ ᱨᱮ᱾ ᱟᱨ ᱪᱮᱫ ᱮᱢ ᱫᱩᱲᱩᱵ ᱮᱱᱟ? ᱫᱩᱲᱩᱵ ᱜᱮᱢ ᱦᱮᱡ ᱟᱠᱟᱱᱟ ᱪᱮᱫᱟᱜ ᱱᱟ? ᱛᱮᱦᱮᱧ ᱢᱟ ᱵᱷᱟᱨᱚᱛ ᱵᱚᱱᱫ ᱛᱚ, ᱪᱮᱫ ᱞᱟᱹᱜᱤᱫ ᱵᱚᱱᱫᱟ ᱠᱟᱹᱴᱤᱡ ᱞᱟᱹᱭ ᱧᱚᱜ ᱢᱮ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧ ᱫᱚ ᱛᱟᱵᱚᱱ 21 ᱛᱟᱹᱨᱤᱠᱷ ᱠᱟᱱᱟ, ᱵᱩᱫᱷᱵᱟᱨ᱾ ᱵᱩᱫᱷᱵᱟᱨ᱾ ᱟᱨ ᱛᱮᱦᱮᱧ ᱫᱚ ᱱᱟᱦᱟᱜ ᱵᱷᱟᱨᱚᱛ ᱵᱚᱱᱫ᱾ ᱵᱷᱟᱨᱚᱛ ᱵᱚᱱᱫ ᱫᱚ ᱱᱚᱣᱟ ᱠᱷᱟᱹᱛᱤᱨ ᱠᱚ ᱵᱷᱟᱨᱚᱛ ᱵᱚᱱᱫ ᱟᱠᱟᱜᱼᱟ, ᱡᱟᱦᱟᱸ ᱥᱚᱝᱵᱤᱫᱷᱟᱱ ᱵᱟᱧᱪᱟᱣ, ᱟᱨᱚᱠᱠᱷᱚᱬ ᱵᱟᱧᱪᱟᱣ᱾ ᱟᱨᱚᱠᱠᱷᱚᱬ ᱢᱟᱱᱮ ᱦᱩᱭᱩᱜ ᱠᱟᱱᱟ ᱱᱚᱣᱟ ᱥᱚᱝᱨᱚᱠᱠᱷᱚᱬ, ᱩᱲᱤᱭᱟ ᱛᱮ ᱡᱟᱦᱟᱸ ᱠᱚ ᱢᱮᱛᱟᱜ ᱠᱟᱱᱟ ᱥᱚᱝᱨᱚᱠᱠᱷᱚᱬ᱾ ᱥᱚᱝᱨᱚᱠᱠᱷᱚᱬ᱾ ᱟᱨ ᱤᱝᱞᱤᱥ ᱛᱮᱢᱟ ᱠᱚ ᱢᱮᱛᱟᱜ ᱠᱟᱱᱟ ᱨᱤᱡᱟᱨᱵᱷᱮᱥᱚᱱ᱾ ᱦᱮᱸ᱾ ᱢᱟᱱᱮ ᱡᱩᱲᱩ ᱱᱟᱦᱟᱜ᱾ ᱡᱩᱲᱩ, ᱱᱚᱣᱟ ᱡᱩᱲᱩ ᱫᱚ ᱪᱮᱫ ᱞᱟᱹᱜᱤᱫ? ᱪᱟᱹᱠᱨᱤ ᱨᱮ ᱞᱟᱹᱜᱤᱫ ᱡᱩᱲᱩ, ᱚᱞᱚᱜ ᱨᱮ ᱞᱟᱹᱜᱤᱫ ᱡᱩᱲᱩ, ᱟᱨ ᱮᱴᱟᱜᱟᱜ ᱠᱚᱨᱮ ᱚᱱᱠᱟ ᱜᱮ ᱱᱟᱦᱟᱜ ᱨᱤᱡᱟᱨᱵᱷᱮᱥᱚᱱ ᱵᱟᱝᱠᱷᱟᱱ ᱥᱚᱝᱨᱚᱠᱠᱷᱚᱬ, ᱚᱱᱟ ᱞᱟᱹᱜᱤᱫ, ᱟᱨ ᱥᱚᱝᱵᱤᱫᱷᱟᱱ ᱵᱟᱧᱪᱟᱣ ᱞᱟᱹᱜᱤᱫ, ᱱᱚᱣᱟ ᱫᱚ ᱟᱹᱫᱤᱵᱟᱹᱥᱤ ᱢᱤᱲᱤᱛᱚ ᱢᱚᱧᱪᱚ ᱟᱨ ᱠᱤᱪᱷᱤ ᱜᱟᱱ ᱱᱮᱛᱟ ᱠᱚᱠᱚ ᱥᱟᱯᱳᱨᱴ ᱟᱠᱟᱫ ᱠᱚ ᱱᱚᱣᱟ ᱵᱷᱟᱨᱚᱛ ᱵᱚᱱᱫ, ᱱᱚᱣᱟ ᱥᱚᱝᱵᱤᱫᱷᱟᱱ ᱵᱟᱧᱪᱟᱣ ᱟᱨ ᱥᱚᱝᱨᱚᱠᱠᱷᱚᱬ ᱵᱟᱧᱪᱟᱣ, ᱱᱚᱣᱟ ᱠᱷᱟᱹᱛᱤᱨ᱾ ᱢᱟᱱᱮ ᱟᱵᱚ ᱛᱮᱦᱮᱧᱟᱜ ᱫᱤᱱ ᱨᱮᱜᱮ ᱱᱟᱦᱟᱜ, ᱛᱮᱦᱮᱧ 21 ᱛᱟᱹᱨᱤᱠᱷ, ᱥᱩᱯᱨᱤᱢ ᱠᱳᱨᱴ ᱛᱮᱦᱮᱧ ᱢᱤᱫᱴᱤᱡ ᱚᱰᱟᱨ ᱮ ᱮᱢᱟᱭ ᱡᱮ ᱟᱹᱫᱤᱵᱟᱹᱥᱤ ᱦᱚᱨᱤᱡᱚᱱ ᱱᱟᱦᱟᱜ ᱡᱟᱦᱟᱸ ᱢᱮᱱᱟᱜ ᱠᱚᱣᱟ, SC, ST, ᱱᱩᱠᱩ ᱛᱟᱞᱟᱨᱮ ᱵᱟᱨ ᱯᱨᱚᱠᱟᱨ ᱠᱳᱴᱟ ᱞᱟᱹᱜᱩᱜᱼᱟ᱾ ᱢᱟᱱᱮ ᱠᱳᱴᱟ ᱪᱮᱛᱟᱱ ᱟᱨᱦᱚᱸ ᱠᱳᱴᱟ᱾ ᱦᱮᱸ᱾ ᱢᱟᱱᱮ ᱟᱵᱚ ᱡᱟᱦᱟᱸ ᱟᱹᱫᱤᱵᱟᱹᱥᱤ ᱢᱮᱱᱟᱜ ᱵᱚᱱᱟ, ᱟᱵᱚ ᱵᱟᱨ ᱵᱷᱟᱜᱽ ᱵᱚᱱᱟ ᱠᱳᱴᱟ ᱟᱠᱟᱨ ᱛᱮ᱾ ᱵᱟᱨ ᱵᱷᱟᱜᱽ ᱫᱚ ᱚᱠᱟ ᱞᱮᱠᱟ? ᱡᱟᱦᱟᱸᱭ ᱪᱟᱹᱠᱨᱤ ᱠᱟᱱᱟᱭ, ᱩᱱᱤᱭᱤᱡ ᱦᱚᱯᱚᱱ ᱫᱚ ᱟᱨ ᱢᱤᱫ ᱫᱷᱟᱣ ᱫᱚ ᱚᱱᱟ ᱨᱤᱡᱟᱨᱵᱷᱮᱥᱚᱱ ᱫᱚ ᱵᱟᱭ ᱧᱟᱢᱟ, ᱚᱱᱟ ᱠᱳᱴᱟ ᱫᱚ ᱵᱟᱭ ᱧᱟᱢᱟ᱾ ᱮᱴᱟᱜᱟᱜ ᱫᱚ? ᱚᱱᱟ ᱡᱟᱦᱟᱸ ᱛᱤᱱᱟᱹᱜ ᱱᱟᱜ ᱪᱟᱹᱠᱨᱤ ᱱᱚᱠᱨᱤ ᱦᱩᱭᱮᱱ, ᱚᱞ ᱯᱟᱲᱦᱟᱣ ᱨᱮ ᱦᱩᱭᱮᱱ, ᱚᱱᱟ ᱠᱳᱴᱟ ᱫᱚ ᱟᱫᱚ ᱵᱟᱭ ᱧᱟᱢᱟ᱾ ᱡᱟᱦᱟᱸᱭ ᱱᱟᱦᱟᱜ ᱦᱚᱯᱚᱱ ᱛᱟᱭ, ᱡᱟᱦᱟᱸᱭ ᱪᱟᱹᱠᱨᱤ ᱠᱟᱱᱟ, ᱩᱱᱤᱡ ᱦᱚᱯᱚᱱ ᱫᱚ ᱵᱟᱭ ᱧᱟᱢᱟ᱾ ᱛᱚ ᱚᱱᱟ ᱜᱮ ᱱᱟᱦᱟᱜ ᱛᱮᱦᱮᱧ ᱥᱩᱯᱨᱤᱢ ᱠᱳᱨᱴ ᱟᱹᱭᱤᱱᱮ ᱟᱹᱜᱩᱭᱟ᱾ ᱛᱚ ᱵᱤᱫᱷᱟᱱ ᱥᱚᱵᱷᱟᱧ ᱢᱮᱱᱮᱫᱼᱟ, ᱥᱚᱝᱵᱤᱫᱷᱟᱱ ᱨᱮ ᱱᱚᱣᱟ ᱵᱟᱝ ᱰᱤᱥᱠᱚᱥᱚᱱ ᱠᱟᱛᱮᱱ, ᱵᱟᱝ ᱟᱞᱳᱪᱚᱱᱟ ᱠᱟᱛᱮᱱ, ᱥᱤᱫᱷᱟᱹ ᱥᱩᱯᱨᱤᱢ ᱠᱳᱨᱴ ᱱᱚᱣᱟ ᱟᱹᱭᱤᱱᱮ ᱞᱟᱹᱜᱩᱭᱟ ᱛᱮᱦᱮᱧ, ᱢᱟᱱᱮ ᱚᱱᱟ ᱯᱞᱟᱱ ᱢᱮᱱᱟᱜᱼᱟ ᱛᱮᱦᱮᱧ, ᱚᱱᱟ ᱵᱤᱨᱳᱫᱷ ᱠᱷᱟᱹᱛᱤᱨ ᱛᱮᱦᱮᱧ ᱫᱚ ᱱᱟᱦᱟᱜ ᱵᱷᱟᱨᱚᱛ ᱵᱚᱱᱫᱷ ᱦᱩᱭ ᱟᱠᱟᱱᱟ᱾ ᱟᱨ ᱱᱚᱣᱟ ᱫᱚ ᱢᱤᱫ ᱦᱤᱥᱟᱹᱵ ᱫᱚ ᱴᱷᱤᱠ ᱜᱮᱭᱟ᱾ ᱪᱮᱫ ᱞᱮᱠᱟᱨᱮ ᱴᱷᱤᱠᱟ? ᱡᱟᱦᱟᱸᱭ ᱠᱷᱚᱱᱟᱜ ᱨᱮᱸᱜᱮᱡ ᱦᱚᱲ, ᱩᱱᱠᱩ ᱢᱟ ᱵᱮᱥ ᱵᱮᱥ ᱥᱠᱩᱞ ᱨᱮᱢᱟ ᱵᱟᱠᱚ ᱯᱟᱲᱦᱟᱣ ᱫᱟᱲᱮᱭᱟᱜᱼᱟ, ᱠᱷᱚᱨᱪᱚ ᱠᱟᱛᱮᱫ ᱢᱟ ᱵᱟᱠᱚ ᱚᱞ ᱫᱟᱲᱮᱭᱟᱜᱼᱟ᱾ ᱮᱱᱠᱷᱟᱱ ᱵᱟᱭ ᱚᱞ ᱫᱟᱲᱮᱭᱟᱜ ᱠᱷᱟᱱ ᱩᱱᱤ ᱡᱟᱦᱟᱱᱟᱜ ᱪᱟᱹᱠᱨᱤ ᱱᱚᱠᱨᱤ ᱨᱮ ᱩᱱᱤ ᱵᱟᱭ ᱮᱞᱤᱡᱤᱵᱚᱞ ᱫᱟᱲᱮᱭᱟᱜᱼᱟ᱾ ᱡᱟᱦᱟᱸ ᱯᱷᱚᱲᱚ ᱨᱮ ᱩᱱᱤ ᱫᱚ ᱡᱟᱦᱟᱸ ᱞᱮᱠᱟ ᱨᱮᱸᱜᱮᱡ ᱢᱮᱱᱟᱭᱟ, ᱚᱱᱠᱟ ᱜᱮ ᱨᱮᱸᱜᱮᱡ ᱜᱮ ᱛᱟᱦᱮᱱᱟᱭ᱾ ᱛᱟᱦᱮᱸ ᱠᱚᱜᱼᱟ᱾ ᱛᱚ ᱩᱱᱠᱩ ᱞᱟᱹᱜᱤᱫ ᱫᱚ ᱴᱷᱤᱠ ᱜᱮᱭᱟ, ᱢᱤᱫ ᱦᱤᱥᱟᱹᱵ ᱛᱮ ᱴᱷᱤᱠᱟ᱾ ᱟᱨ ᱢᱤᱫ ᱦᱤᱥᱟᱹᱵ ᱛᱮᱫᱚ ᱱᱚᱣᱟ ᱫᱚ ᱠᱷᱟᱨᱟᱯ ᱜᱮᱭᱟ᱾ ᱪᱮᱫᱟᱜ ᱪᱮ ᱱᱤᱛᱚᱝ ᱵᱷᱟᱨᱚᱛ ᱥᱚᱨᱠᱟᱨᱮ ᱪᱟᱦᱟᱣᱮᱫᱼᱟ ᱨᱤᱡᱟᱨᱵᱷᱮᱥᱚᱱ ᱯᱩᱨᱟᱹᱯᱩᱨᱤ ᱜᱮ ᱚᱪᱚᱜᱟᱭ᱾ ᱟᱨ ᱱᱚᱣᱟ ᱡᱩᱫᱤ ᱞᱟᱹᱜᱩᱭᱟ ᱱᱚᱝᱠᱟᱱᱟᱜ ᱱᱤᱭᱚᱢ, ᱮᱱᱠᱷᱟᱱ ᱱᱚᱝᱠᱟᱱᱟᱜ ᱱᱤᱭᱚᱢᱮ ᱞᱟᱹᱜᱩ ᱞᱮᱠᱷᱟᱱ ᱛᱟᱭᱚᱢ ᱩᱱᱠᱩ ᱨᱮᱸᱜᱮᱡ ᱦᱚᱲ ᱢᱟ ᱪᱮᱫ ᱦᱚᱸ ᱵᱟᱠᱚ ᱢᱮᱱ ᱫᱟᱲᱮᱭᱟᱜᱼᱟ ᱪᱮ᱾ ᱟᱠᱚ ᱢᱟᱠᱚ ᱠᱩᱥᱤᱜᱼᱟ, ᱡᱟ ᱦᱳ ᱟᱵᱚ ᱢᱤᱫᱴᱤᱡ ᱵᱷᱤᱱᱟᱹᱛᱮ ᱡᱩᱲᱩ ᱵᱚᱱ ᱧᱟᱢ ᱠᱮᱜᱼᱟ᱾ ᱦᱳᱭ᱾ ᱟᱨ ᱡᱟᱦᱟᱸᱭ ᱪᱟᱹᱠᱨᱤ ᱠᱟᱱᱟ ᱩᱱᱤ ᱦᱚᱯᱚᱱ ᱱᱤᱛᱚᱝ ᱟᱵᱚᱣᱟᱜ ᱡᱩᱲᱩ ᱵᱟᱭ ᱨᱮᱡ ᱫᱟᱲᱮᱭᱟᱵᱚᱱᱟ᱾ ᱩᱱᱠᱩ ᱢᱟᱠᱚ ᱠᱩᱥᱤᱭᱟᱜᱼᱟ ᱠᱚ᱾ ᱛᱟᱭᱚᱢ ᱛᱮ ᱡᱮᱛᱮ ᱵᱮᱲᱮ ᱥᱚᱨᱠᱟᱨᱮ ᱤᱭᱟᱹᱭᱟ ᱡᱮ ᱨᱤᱡᱟᱨᱵᱷᱮᱥᱚᱱᱤᱧ ᱦᱟᱛᱟᱣᱟ, ᱩᱱ ᱡᱚᱦᱚᱜ ᱫᱚ ᱟᱹᱰᱤ ᱥᱚᱦᱚᱡ ᱛᱮ ᱦᱟᱛᱟᱣ ᱫᱟᱲᱮᱭᱟᱜᱼᱟᱭ, ᱯᱩᱨᱟᱹᱯᱩᱨᱤ ᱦᱟᱛᱟᱣᱟᱭ, ᱨᱮᱸᱜᱮᱡ ᱦᱚᱲ ᱞᱟᱹᱜᱤᱫ ᱦᱚᱸ ᱟᱨ ᱵᱟᱭ ᱛᱟᱦᱮᱱᱟ ᱚᱱᱟ ᱡᱩᱲᱩ ᱫᱚ᱾ ᱛᱚ ᱱᱚᱣᱟ ᱠᱚ ᱵᱤᱨᱳᱫᱷ ᱠᱷᱟᱹᱛᱤᱨ ᱛᱮ ᱛᱮᱦᱮᱧ ᱫᱚ ᱵᱷᱟᱨᱚᱛ ᱵᱚᱱᱫᱷ ᱰᱟᱠᱨᱟ ᱟᱠᱟᱱᱟ᱾ ᱱᱚᱣᱟ ᱯᱷᱚᱲᱚ ᱨᱮ ᱪᱮᱫ ᱪᱮᱠᱟᱜᱼᱟ? ᱥᱩᱯᱨᱤᱢ ᱠᱳᱨᱴ ᱟᱯᱟᱱ ᱟᱹᱯᱤᱱ ᱨᱟᱡᱽᱡᱚ, ᱡᱟᱦᱟᱱᱟᱜ ᱯᱚᱱᱚᱛ ᱢᱮᱱᱟᱜᱼᱟ, ᱯᱚᱱᱚᱛ ᱥᱚᱨᱠᱟᱨᱮ ᱢᱮᱛᱟ ᱠᱚᱣᱟ, ᱟᱯᱮ ᱟᱯᱮᱭᱟᱜ ᱢᱩᱠᱷᱭᱚᱢᱚᱱᱛᱨᱤ ᱠᱚ ᱟᱯᱮᱭᱟᱜ ᱨᱟᱡᱽᱡᱚ ᱨᱮ ᱟᱯᱮ ᱦᱤᱥᱟᱹᱵ ᱠᱨᱤᱢᱤ ᱞᱮᱭᱟᱨ ᱫᱚᱦᱚᱭ ᱯᱮ᱾ Creamy layer. ᱠᱨᱤᱢᱤ ᱞᱮᱭᱟᱨ᱾ ᱠᱨᱤᱢᱤ ᱞᱮᱭᱟᱨ ᱢᱟᱱᱮ ᱟᱢ ᱠᱮᱠ ᱮᱢ ᱡᱚᱢ ᱟᱠᱟᱫᱼᱟ? ᱠᱮᱠ, ᱵᱟᱨᱛᱷᱰᱮ ᱠᱮᱠ? ᱵᱟᱝ᱾ ᱠᱨᱤᱢᱤ ᱞᱮᱭᱟᱨ, ᱠᱨᱤᱢᱤ ᱞᱮᱭᱟᱨ ᱫᱚ ᱱᱚᱝᱠᱟ ᱦᱚᱸ ᱵᱩᱡᱷᱟᱹᱣ ᱜᱟᱱᱚᱜᱼᱟ, ᱡᱟᱦᱟᱸᱭ ᱠᱚᱵᱚᱱ ᱚᱞᱚᱜ ᱠᱟᱱᱟ ᱩᱱᱠᱩ ᱞᱟᱹᱜᱤᱫ ᱢᱟ ᱵᱷᱤᱱᱟᱹ ᱞᱮᱠᱟ ᱵᱩᱡᱷᱟᱹᱣ ᱢᱮᱱᱟᱜᱼᱟ᱾ ᱛᱚ ᱱᱩᱭ ᱡᱮᱦᱮᱛᱩ ᱵᱟᱭ ᱵᱟᱲᱟᱭᱟ, ᱟᱨ ᱡᱟᱦᱟᱸᱭ ᱠᱚ ᱱᱟᱦᱟᱜ ᱴᱳᱴᱟᱞᱤ ᱜᱮ ᱵᱟᱵᱚᱱ ᱵᱟᱲᱟᱭᱟ ᱠᱨᱤᱢᱤ ᱞᱮᱭᱟᱨ ᱪᱮᱫ ᱠᱟᱱᱟ, ᱠᱨᱤᱢᱤ ᱞᱮᱭᱟᱨ᱾ ᱵᱟᱝ ᱚᱞᱚᱜᱤᱡ ᱚᱠᱟ ᱞᱮᱠᱟ ᱵᱚᱱ ᱵᱩᱡᱷᱟᱹᱣ ᱦᱚᱪᱚᱭᱟ? ᱛᱚ ᱠᱨᱤᱢᱤ ᱞᱮᱭᱟᱨ, ᱠᱨᱤᱢᱤ ᱞᱮᱭᱟᱨ ᱫᱚ ᱢᱟᱱᱮ ᱠᱨᱤᱢ, ᱡᱟᱦᱟᱸ ᱚᱱᱟ ᱠᱮᱠ ᱨᱮ ᱞᱟᱜᱟᱜ ᱠᱟᱱᱟ᱾ ᱟᱹᱰᱤᱜᱟᱱ ᱢᱟᱱᱮ ᱢᱤᱫᱴᱤᱡ ᱠᱮᱠ ᱛᱮᱭᱟᱨᱚᱜ ᱠᱟᱱᱟ ᱪᱮᱫ ᱞᱮᱠᱟ, ᱟᱹᱰᱤᱜᱟᱱ ᱠᱨᱤᱢ ᱞᱟᱜᱟᱣ ᱠᱟᱛᱮᱱ᱾ ᱟᱨ ᱢᱮᱫᱦᱟ ᱨᱮᱠᱚ ᱞᱟᱜᱟᱣ ᱫᱚ, ᱚᱱᱟ ᱦᱚᱸᱠᱚ ᱞᱟᱹᱭ ᱫᱚ ᱠᱨᱤᱢ᱾ ᱚᱱᱟ ᱫᱚ ᱵᱷᱤᱱᱟᱹ ᱠᱨᱤᱢ ᱠᱟᱱᱟ᱾ ᱡᱟᱦᱟᱸ ᱡᱚᱢ ᱠᱨᱤᱢ ᱱᱟᱦᱟᱜ, ᱠᱨᱤᱢ᱾ ᱟᱪᱪᱷᱟ, ᱦᱮᱸ᱾ ᱚᱱᱟ ᱢᱤᱫᱴᱤᱡ ᱠᱮᱠ ᱛᱮᱭᱟᱨᱚᱜᱼᱟ, ᱟᱹᱰᱤᱜᱟᱱ ᱠᱨᱤᱢ, ᱢᱟᱱᱮ ᱞᱮᱭᱟᱨ ᱠᱟᱛᱮᱱ ᱛᱮᱭᱟᱨᱚᱜᱼᱟ, ᱪᱮ ᱵᱟᱝᱟ? ᱚᱱᱟ ᱫᱚ ᱨᱮᱸᱜᱮᱡ ᱦᱚᱲ ᱫᱚ ᱵᱟᱠᱚ ᱡᱚᱢ ᱫᱟᱲᱮᱭᱟᱜᱼᱟ᱾ ᱨᱮᱸᱜᱮᱡ ᱦᱚᱲ ᱫᱚ ᱚᱱᱟ ᱫᱚ ᱵᱟᱠᱚ ᱡᱚᱢ ᱫᱟᱲᱮᱭᱟᱜᱼᱟ, ᱟᱹᱰᱤ ᱫᱟᱢᱟ᱾ ᱛᱚ ᱚᱱᱟ ᱠᱨᱤᱢᱤ ᱞᱮᱭᱟᱨ, ᱡᱟᱦᱟᱸᱭ ᱠᱚ ᱱᱟᱦᱟᱜ ᱢᱤᱫᱴᱤᱡ ᱯᱚᱱᱚᱛ ᱥᱚᱨᱠᱟᱨᱮ ᱚᱱᱟ ᱫᱚᱭ ᱤᱭᱟᱹᱭᱟ, ᱱᱤᱨᱫᱷᱟᱨᱤᱛᱟᱭ, ᱢᱟᱱᱮ ᱛᱩᱞᱟᱹ ᱯᱟᱹᱭᱞᱟᱹᱭᱟ ᱡᱮ ᱡᱟᱦᱟᱸᱭ ᱠᱚᱠᱚ ᱪᱟᱹᱠᱨᱤ ᱠᱟᱱᱟ, ᱱᱤᱱᱟᱹᱜ ᱠᱷᱚᱱ ᱱᱤᱱᱟᱹᱜ ᱞᱚᱠᱷᱚ ᱠᱷᱚᱱ ᱰᱷᱮᱨ ᱫᱚᱨᱢᱟ ᱠᱚ ᱧᱟᱢᱮᱜᱼᱟ, ᱩᱱᱠᱩ ᱨᱤᱱ ᱦᱚᱯᱚᱱ ᱞᱟᱹᱜᱤᱫ ᱫᱚ ᱵᱷᱤᱱᱟᱹ ᱨᱤᱡᱟᱨᱵᱷᱮᱥᱚᱱ ᱵᱚᱱ ᱫᱚᱦᱚᱭᱟ᱾ ᱢᱟᱱᱮ ᱠᱳᱴᱟ ᱪᱮᱛᱟᱱ ᱠᱳᱴᱟ᱾ ᱢᱚᱱᱮ ᱠᱚᱨᱚ ᱤᱧᱤᱧ ᱪᱟᱹᱠᱨᱤ ᱠᱟᱱᱟ, ᱟᱨ ᱥᱚᱨᱠᱟᱨᱟᱜ ᱤᱭᱟᱹ ᱦᱤᱥᱟᱹᱵ ᱛᱮ ᱤᱧᱟᱹᱜ, ᱢᱟᱱᱮ ᱟᱡᱟᱜ ᱱᱤᱛᱤ ᱱᱤᱨᱫᱷᱟᱨᱚᱱ ᱦᱤᱥᱟᱹᱵ ᱛᱮ ᱤᱧᱟᱹᱜ ᱛᱤᱧ ᱫᱚᱨᱢᱟ ᱰᱷᱮᱨᱚᱜ ᱠᱟᱱᱟ, ᱢᱟᱱᱮ ᱤᱱᱟᱹᱜ ᱛᱤᱧ ᱯᱟᱨᱚᱢᱚᱜ ᱠᱟᱱᱟ ᱡᱟᱦᱟᱸ ᱥᱚᱨᱠᱟᱨᱮ ᱢᱮᱱ ᱟᱠᱟᱫᱼᱟ᱾ ᱮᱱᱠᱷᱟᱱ ᱫᱚ ᱤᱧᱨᱮᱱ ᱜᱤᱫᱽᱨᱟᱹ ᱫᱚ ᱟᱨ ᱟᱹᱫᱤᱵᱟᱹᱥᱤ ᱪᱮ ᱥᱟᱱᱛᱟᱲ ᱠᱳᱴᱟ ᱫᱚ ᱵᱟᱠᱚ ᱧᱟᱢᱟ᱾ ᱡᱟᱦᱟᱸ ᱠᱳᱴᱟ ᱪᱮᱛᱟᱱ ᱨᱮ ᱡᱟᱦᱟᱱᱟᱜ ᱠᱳᱴᱟ ᱢᱮᱱᱟᱜᱼᱟ, ᱚᱱᱟ ᱨᱮᱠᱚ ᱤᱭᱟᱹᱜᱼᱟ᱾ ᱛᱚ ᱠᱨᱤᱢᱤ ᱞᱮᱭᱟᱨ ᱡᱟᱦᱟᱸ ᱞᱮᱠᱟ ᱨᱮᱸᱜᱮᱡ ᱦᱚᱲ, ᱥᱮᱫᱟᱭ ᱟᱞᱮ ᱫᱚ ᱨᱮᱸᱜᱮᱡ ᱞᱮ ᱛᱟᱦᱮᱸ ᱠᱟᱱᱟ᱾ ᱢᱟᱱᱮ ᱱᱮᱛᱟᱨ ᱫᱤᱱ ᱫᱚ ᱡᱟᱦᱟᱱᱟᱜ ᱵᱟᱲᱜᱮ ᱠᱚᱨᱮ ᱚᱱᱟ ᱥᱤᱨᱜᱤᱴᱤ ᱟᱲᱟᱜ ᱠᱚ, ᱦᱩᱲᱩᱦᱩᱲᱟᱹᱝ ᱟᱲᱟᱜ ᱠᱚ ᱡᱟᱦᱟᱸ ᱟᱡ ᱛᱮᱜᱮ ᱚᱢᱚᱱ ᱠᱚᱜᱼᱟ, ᱚᱱᱟ ᱠᱚᱞᱮ ᱩᱛᱩᱭᱟ ᱟᱞᱮ ᱫᱚ ᱛᱟᱦᱮᱸᱫ᱾ ᱛᱚ ᱜᱤᱫᱽᱨᱟᱹ ᱡᱚᱦᱚᱜ ᱢᱟ ᱵᱟᱭ ᱡᱚᱢ ᱥᱟᱜᱱᱟ, ᱚᱱᱟ ᱢᱟ ᱵᱮᱥ ᱵᱮᱥᱟᱜ ᱜᱮ ᱡᱚᱢ ᱥᱟᱜᱱᱟ᱾ ᱵᱮᱥ ᱵᱮᱥᱟᱜ ᱫᱚ ᱚᱠᱟ ᱠᱷᱚᱱ ᱠᱚ ᱧᱟᱢᱟ ᱨᱮᱸᱜᱮᱡ ᱦᱚᱲ? ᱟᱭᱳ ᱵᱟᱵᱟ ᱢᱟ ᱪᱟᱹᱥᱤ ᱢᱩᱞᱤᱭᱟᱹ᱾ ᱮᱱᱠᱷᱟᱱ ᱫᱚ ᱟᱨ ᱥᱮᱫᱟᱭ ᱫᱚ ᱤᱞᱮᱠᱴᱨᱤᱠ ᱵᱟᱹᱛᱤ ᱫᱚ ᱵᱟᱭ ᱛᱟᱦᱮᱸ ᱠᱟᱱᱟ, ᱰᱤᱵᱨᱤ ᱵᱟᱹᱛᱤ᱾ ᱟᱨ ᱰᱤᱵᱨᱤ ᱥᱩᱱᱩᱢ ᱪᱟᱵᱟᱭᱮᱱ ᱠᱷᱟᱱ ᱫᱚ ᱧᱩᱛ ᱨᱮᱢ ᱛᱟᱦᱮᱱᱟ᱾ ᱟᱨ ᱛᱮᱨᱫᱮᱡ ᱫᱤᱱ ᱫᱚ ᱱᱚᱝᱠᱟ ᱵᱟᱨᱦᱮ ᱠᱚᱨᱮᱢ ᱫᱩᱲᱩᱵ ᱠᱚᱜᱼᱟ, ᱠᱟᱹᱴᱤᱡ ᱥᱩᱵᱤᱫᱷᱟ ᱧᱚᱜ᱾ ᱪᱟᱸᱫᱚ ᱵᱚᱸᱜᱟ ᱧᱮᱞ ᱧᱟᱢᱚᱜᱼᱟ, ᱫᱟᱠᱟ ᱠᱚ ᱞᱩ ᱠᱟᱢᱟ, ᱵᱟᱭ ᱡᱚᱢ ᱥᱟᱱᱟᱢ ᱠᱷᱟᱱᱮᱢ ᱨᱟᱜᱟ᱾ ᱛᱟᱭᱚᱢ ᱫᱚ ᱟᱭᱳ ᱵᱟᱝᱠᱷᱟᱱ ᱵᱩᱰᱷᱤ ᱟᱭᱳ ᱪᱮᱫ ᱮ ᱢᱮᱱᱟ? ᱫᱟ ᱪᱟᱸᱫᱚ ᱵᱟᱢᱚᱱ, ᱛᱷᱟᱹᱨᱤ ᱨᱮ ᱛᱚᱣᱟ ᱫᱟᱠᱟ, ᱱᱟᱛᱮ ᱫᱚ ᱚᱱᱟ ᱢᱟᱹᱰᱤ ᱫᱟᱠᱟ ᱟᱨ ᱟᱲᱟᱜ ᱩᱛᱩ, ᱱᱚᱣᱟᱭ ᱥᱟᱵ ᱠᱟᱜᱼᱟ, ᱫᱟ ᱪᱟᱸᱫᱚ ᱵᱟᱢᱚᱱ, ᱛᱷᱟᱹᱨᱤ ᱨᱮ ᱛᱚᱣᱟ ᱫᱟᱠᱟ, ᱟᱞᱮ ᱦᱚᱯᱚᱱ ᱵᱟᱹᱵᱩ ᱡᱚᱢ ᱜᱚᱫᱟ ᱪᱟᱹᱠᱩᱵ, ᱪᱟᱹᱠᱩᱵ, ᱪᱟᱹᱠᱩᱵ᱾ ᱰᱩᱸᱵᱩᱜ ᱠᱟᱛᱮ ᱠᱚ ᱟᱸᱡᱚᱢ ᱮᱫᱟ᱾ ᱟᱸᱡᱚᱢ ᱜᱚᱫ ᱟᱢᱟᱭ, ᱟᱹᱰᱤ ᱥᱤᱵᱤᱞ ᱠᱟᱱᱟ ᱛᱚᱣᱟ ᱫᱟᱠᱟ᱾ ᱛᱚ ᱚᱱᱮ ᱚᱱᱠᱟ ᱠᱟᱛᱷᱟ, ᱢᱟᱱᱮ ᱪᱮᱫ ᱤᱧ ᱞᱟᱹᱭᱟ, ᱢᱚᱱᱮ ᱢᱚᱱᱮ ᱜᱩᱰᱚ ᱠᱷᱟᱭᱵᱟ, ᱩᱲᱤᱭᱟ ᱛᱮ ᱡᱟᱦᱟᱸ ᱠᱚ ᱢᱮᱱᱟ᱾ ᱢᱟᱱᱮ ᱚᱱᱟ ᱫᱟᱠᱟ ᱜᱮᱢ ᱡᱚᱢᱮᱜᱼᱟ, ᱠᱤᱱᱛᱩ ᱱᱟᱦᱟᱜ ᱤᱭᱟᱹ ᱠᱮᱫ ᱢᱮ, ᱮᱲᱮ ᱠᱮᱫ ᱢᱮ ᱚᱱᱟ ᱫᱚ᱾ ᱟᱨ ᱡᱟᱦᱟᱸᱭ ᱠᱤᱥᱟᱹᱬ ᱜᱮᱭᱟ ᱠᱚ, ᱡᱟᱦᱟᱸᱭ ᱪᱟᱹᱠᱨᱤ ᱠᱟᱱᱟᱭ, ᱩᱱᱠᱩ ᱨᱮᱱ ᱦᱚᱯᱚᱱ ᱫᱚ ᱪᱮᱫ? ᱚᱱᱟ ᱡᱩᱫᱤ ᱵᱟᱭ ᱡᱚᱢ ᱥᱟᱱᱟ ᱠᱮᱫᱮᱭᱟ, ᱮᱱᱠᱷᱟᱱ ᱡᱟᱦᱟᱸᱭ ᱰᱤᱢᱟᱱᱰᱟ, ᱩᱱᱤ ᱚᱱᱟ ᱜᱮ ᱡᱚᱢ ᱫᱟᱲᱮᱭᱟᱜᱼᱟ, ᱪᱮ ᱵᱟᱝ? ᱦᱳᱭ᱾ ᱛᱚ ᱚᱱᱠᱟ ᱜᱮ ᱠᱟᱛᱷᱟ᱾ ᱨᱮᱸᱜᱮᱡ ᱚᱲᱟᱜ ᱨᱮᱱ ᱫᱚ ᱚᱱᱠᱟ ᱤᱝᱞᱤᱥ ᱢᱤᱰᱤᱭᱟᱢ ᱥᱠᱩᱞ ᱨᱮ ᱵᱟᱠᱚ ᱯᱟᱲᱦᱟᱣ ᱫᱟᱲᱮᱭᱟᱜᱼᱟ᱾ ᱟᱨ ᱡᱟᱦᱟᱸᱭ ᱪᱟᱹᱠᱨᱤ ᱱᱚᱠᱨᱤ ᱨᱮᱱ ᱦᱚᱯᱚᱱ ᱠᱚᱫᱚ ᱠᱚ ᱯᱟᱲᱦᱟᱣ ᱫᱟᱲᱮᱭᱟᱜᱼᱟ᱾ ᱯᱟᱲᱦᱟᱣ ᱞᱮᱱᱠᱷᱟᱱ ᱠᱚ, ᱡᱟᱦᱟᱸᱭ ᱵᱟᱭ ᱯᱟᱲᱦᱟᱣ ᱫᱟᱲᱮᱭᱟᱜᱼᱟ, ᱮᱱᱠᱷᱟᱱ ᱩᱱᱤ ᱢᱟ ᱪᱮᱫ ᱪᱟᱹᱠᱨᱤ ᱨᱮᱦᱚᱸ ᱵᱟᱭ ᱮᱞᱤᱡᱤᱵᱚᱞᱚᱜᱼᱟ᱾ ᱛᱚ ᱚᱱᱮ ᱚᱱᱟ ᱠᱷᱟᱹᱛᱤᱨ ᱜᱮ ᱥᱚᱨᱠᱟᱨᱮ ᱢᱮᱱ ᱠᱮᱜᱼᱟ, ᱱᱩᱠᱩ ᱟᱹᱫᱤᱵᱟᱹᱥᱤ ᱠᱚ ᱩᱱᱟᱹᱜ ᱫᱤᱱ ᱠᱷᱚᱱ ᱠᱳᱴᱟ ᱵᱚᱱ ᱮᱢ ᱟᱠᱟᱫ ᱠᱚᱣᱟ, ᱡᱟᱦᱟᱸᱭ ᱠᱚ ᱪᱟᱹᱠᱨᱤ ᱠᱟᱱᱟ ᱩᱱᱠᱩ ᱜᱮᱠᱚ ᱢᱟᱲᱟᱝᱚᱜ ᱠᱟᱱᱟ, ᱟᱨ ᱡᱟᱦᱟᱸᱭ ᱠᱚ ᱵᱟᱠᱚ ᱪᱟᱹᱠᱨᱤ ᱠᱟᱱᱟ ᱩᱱᱠᱩ ᱫᱚ ᱚᱱᱠᱟ ᱜᱮ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱵᱤᱡᱮᱯᱤ ᱥᱚᱨᱠᱟᱨ ᱱᱚᱣᱟ ᱫᱚ ᱠᱨᱤᱢᱤ ᱞᱮᱭᱟᱨ ᱥᱤᱥᱴᱮᱢ ᱮ ᱟᱹᱜᱩ ᱠᱮᱜᱼᱟ᱾ ᱛᱚ ᱱᱚᱣᱟ ᱥᱤᱥᱴᱮᱢ ᱫᱚ ᱠᱷᱟᱨᱟᱯ ᱜᱮᱭᱟ, ᱨᱮᱸᱜᱮᱡ ᱦᱚᱲ ᱠᱚ ᱞᱟᱹᱜᱤᱫ ᱦᱚᱸ ᱠᱷᱟᱨᱟᱯ ᱜᱮᱭᱟ, ᱠᱤᱥᱟᱹᱬ ᱦᱚᱲ ᱞᱟᱹᱜᱤᱫ ᱦᱚᱸ ᱠᱷᱟᱨᱟᱯ ᱜᱮᱭᱟ᱾ ᱠᱷᱟᱨᱟᱯ ᱱᱚᱣᱟ ᱫᱚ ᱢᱩᱪᱟᱹᱫ ᱨᱮᱫᱚ ᱱᱚᱣᱟ ᱦᱤᱡᱩᱜᱼᱟ ᱡᱮ ᱨᱤᱡᱟᱨᱵᱷᱮᱥᱚᱱ ᱵᱚᱱ ᱩᱴᱷᱟᱹᱣᱟ, ᱟᱹᱰᱤ ᱥᱚᱦᱚᱡ ᱛᱮ ᱩᱴᱷᱟᱹᱣᱟᱭ ᱛᱟᱭᱚᱢ ᱫᱚ᱾ ᱛᱚ ᱚᱱᱟ ᱞᱟᱹᱜᱤᱫ ᱱᱟᱦᱟᱜ ᱛᱮᱦᱮᱧ ᱫᱚ ᱵᱷᱟᱨᱚᱛ ᱵᱚᱱᱫᱷ ᱟᱨ ᱥᱚᱝᱵᱤᱫᱷᱟᱱ ᱵᱟᱧᱪᱟᱣ ᱟᱨ ᱟᱨᱚᱠᱠᱷᱚᱱ ᱵᱟᱧᱪᱟᱣ, ᱱᱚᱣᱟ ᱞᱟᱹᱜᱤᱫ ᱠᱟᱱᱟ᱾ ᱟᱨ ᱪᱮᱫ? ᱦᱚᱸ, ᱵᱩᱡᱷᱟᱹᱣᱮᱱᱟᱹᱧ᱾ ᱛᱚ ᱱᱚᱜᱼᱚᱭ ᱱᱚᱝᱠᱟ ᱠᱟᱛᱷᱟ ᱛᱟᱵᱚᱱ᱾ ᱟᱨ ᱡᱟᱦᱟᱸᱭ ᱠᱚ ᱱᱟᱦᱟᱜ ᱚᱞᱚᱜ ᱦᱚᱲ ᱢᱟᱵᱚᱱ ᱵᱟᱰᱟᱭ ᱜᱮᱭᱟ ᱪᱮᱫᱟᱜ ᱵᱷᱟᱨᱚᱛ ᱵᱚᱱᱫᱷ᱾ ᱦᱳᱭ᱾ ᱟᱨ ᱠᱨᱤᱢᱤ ᱞᱮᱭᱟᱨ ᱪᱮᱫ ᱠᱟᱱᱟ, ᱠᱳᱴᱟ ᱪᱮᱛᱟᱱ ᱨᱮ ᱠᱳᱴᱟ ᱪᱮᱫ ᱠᱟᱱᱟ᱾ ᱛᱚ ᱢᱩᱨᱩᱠᱷ ᱦᱚᱲ ᱵᱩᱡᱷᱟᱹᱣ ᱦᱚᱪᱚ ᱞᱮᱠᱟ ᱱᱟᱦᱟᱜ ᱤᱧ ᱢᱮᱱ ᱠᱮᱫ ᱛᱟᱵᱚᱱᱟ, ᱚᱠᱟ ᱠᱚᱨᱮ ᱱᱟᱦᱟᱜ ᱵᱟᱹᱧ ᱵᱩᱡᱷᱟᱹᱣ ᱦᱚᱪᱚ ᱫᱟᱲᱮ ᱟᱠᱟᱫ ᱯᱮᱭᱟ, ᱚᱱᱟ ᱞᱟᱹᱜᱤᱫ ᱫᱚ ᱤᱠᱟᱹ ᱜᱮ ᱱᱟᱦᱟᱜ, ᱟᱨ ᱵᱟᱝᱠᱷᱟᱱ ᱠᱚᱢᱮᱱᱴ ᱢᱟᱫᱽᱫᱷᱚᱢ ᱛᱮ ᱥᱚᱞᱦᱮ ᱠᱟᱜ ᱯᱮ ᱛᱟᱵᱚᱱ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱤᱧ ᱢᱮᱱᱮᱫᱼᱟ᱾ ᱢᱟ ᱟᱨ ᱪᱮᱫ ᱠᱚ? ᱟᱨ ᱪᱮᱫ? ᱱᱚᱜᱼᱚ ᱱᱚᱝᱠᱟᱢ ᱞᱟᱹᱭ ᱵᱟᱲᱟ ᱠᱮᱜᱼᱟ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱵᱷᱤᱰᱤᱭᱳ ᱱᱟᱦᱟᱜ ᱟᱹᱰᱤ ᱡᱤᱞᱤᱧᱚᱜᱼᱟ ᱱᱟᱦᱟᱜ, ᱚᱠᱚᱭ ᱠᱚ ᱛᱟᱵᱚᱱ ᱧᱮᱞ ᱛᱮ ᱱᱟᱦᱟᱜ ᱚᱱᱠᱟ ᱫᱩᱲᱩᱵ ᱴᱷᱤᱠ ᱠᱟᱛᱮ ᱧᱮᱞ ᱱᱟᱦᱟᱜ ᱵᱚᱱ ᱟᱹᱲᱤᱥᱚᱜᱼᱟ᱾ ᱡᱩᱫᱤ ᱧᱮᱞ ᱯᱩᱨᱟᱹᱣ ᱠᱷᱟᱱ ᱱᱟᱦᱟᱜ ᱯᱮ ᱠᱟᱛᱷᱟ ᱟᱸᱡᱚᱢ ᱛᱮ ᱵᱮᱥ ᱱᱟᱯᱟᱭ ᱜᱮᱯᱮ ᱵᱩᱡᱷᱟᱹᱣᱟ, ᱟᱨ ᱱᱚᱝᱠᱟ ᱡᱩᱫᱤ ᱱᱟᱦᱟᱜ ᱟᱛᱨᱟ ᱧᱮᱞ ᱠᱟᱛᱮ ᱯᱮ ᱚᱱᱠᱟ ᱯᱟᱨᱚᱢ ᱯᱟᱨᱚᱢ ᱫᱚᱱ ᱯᱟᱨᱚᱢ ᱯᱮ ᱧᱮᱞ ᱠᱷᱟᱱ ᱱᱟᱦᱟᱜ ᱵᱟᱯᱮ ᱵᱩᱡᱷᱟᱹᱣ ᱫᱟᱲᱮᱭᱟᱜᱼᱟ, ᱛᱚ ᱟᱹᱲᱤᱥᱚᱜᱼᱟ ᱯᱮ ᱛᱟᱵᱚᱱ᱾ ᱛᱚ ᱱᱚᱰᱮ ᱜᱮ ᱚᱱᱟ ᱠᱷᱟᱹᱛᱤᱨ ᱞᱤᱧ ᱢᱩᱪᱟᱹᱫ ᱠᱟᱜ ᱠᱟᱱᱟ ᱱᱟᱦᱟᱜ᱾ ᱟᱨ ᱡᱟᱦᱟᱸᱭ ᱠᱚ ᱛᱟᱵᱚᱱ ᱯᱮ ᱱᱚᱣᱟ ᱪᱮᱱᱮᱞ ᱨᱮᱯᱮ ᱱᱟᱣᱟ ᱜᱮᱭᱟ ᱠᱷᱟᱱ, ᱟᱹᱞᱤᱧᱟᱜ ᱪᱮᱱᱮᱞ ᱥᱟᱵᱥᱠᱨᱟᱭᱤᱵᱽ ᱧᱚᱜ ᱠᱟᱜ ᱯᱮ᱾ ᱟᱨ ᱱᱚᱝᱠᱟ ᱜᱮ ᱱᱟᱦᱟᱜ ᱱᱟᱣᱟ ᱱᱟᱣᱟ, ᱤᱧ ᱢᱟ ᱵᱤᱥᱛᱤ ᱴᱟᱭᱤᱢ ᱵᱟᱹᱧ ᱧᱟᱢᱟ᱾ ᱟᱨ ᱡᱟᱦᱟᱱᱟᱜ ᱱᱟᱦᱟᱜ ᱱᱟᱣᱟ ᱱᱟᱣᱟ ᱴᱚᱯᱤᱠ ᱦᱤᱡᱩᱜᱼᱟ, ᱵᱞᱚᱜ ᱢᱟ ᱱᱟᱦᱟᱜ ᱚᱱᱠᱟ ᱚᱠᱟ ᱥᱮᱫ ᱦᱚᱸ ᱥᱮᱱ ᱵᱟᱭ ᱦᱩᱭᱩᱜ ᱠᱟᱱᱟ, ᱮᱱᱠᱷᱟᱱ ᱫᱤᱱ ᱵᱟᱹᱞᱤᱧ ᱟᱹᱜᱩ ᱫᱟᱲᱮᱭᱟᱜ ᱫᱤᱱ ᱵᱟᱭ ᱦᱤᱡᱩᱜ, ᱴᱟᱭᱤᱢ ᱦᱚᱸ ᱵᱟᱭ ᱧᱟᱢᱚᱜ ᱠᱟᱱᱟ᱾ ᱟᱨ ᱱᱚᱣᱟ ᱱᱟᱦᱟᱜ ᱱᱤᱛᱚᱝ, ᱛᱮᱦᱮᱧ ᱱᱟᱦᱟᱜ 21 ᱛᱟᱹᱨᱤᱠᱷ ᱞᱤᱧ ᱛᱮᱭᱟᱨᱮᱜᱼᱟ, ᱟᱨᱦᱚᱸ ᱱᱚᱣᱟ ᱮᱰᱤᱴ ᱯᱟᱲᱟᱜᱼᱟ, ᱱᱚᱣᱟ ᱟᱯᱞᱳᱰ ᱯᱟᱲᱟᱜᱼᱟ, ᱚᱱᱟ ᱤᱭᱟᱹ ᱞᱟᱹᱜᱤᱫ ᱟᱨᱦᱚᱸ ᱛᱤᱱᱟᱹᱜ ᱫᱤᱱ ᱪᱚ ᱱᱟᱦᱟᱜ ᱞᱟᱜᱟᱜᱼᱟ᱾ 2-3 ᱫᱤᱱ ᱛᱟᱭᱚᱢᱚᱜ ᱜᱮᱭᱟ᱾ ᱛᱚ ᱱᱚᱜᱼᱚᱭ ᱱᱚᱝᱠᱟ ᱴᱟᱭᱤᱢ ᱨᱮ ᱵᱟᱭ ᱦᱤᱡᱩᱜ ᱠᱟᱱᱟ᱾ ᱟᱨ ᱟᱯᱮᱭᱟᱜ ᱥᱟᱯᱳᱨᱴ ᱱᱚᱝᱠᱟ ᱜᱮ ᱛᱟᱦᱮᱸ ᱠᱚᱜ ᱢᱟ ᱛᱟᱵᱚᱱ᱾ ᱟᱨ ᱢᱟᱲᱟᱝ ᱥᱮᱫ ᱱᱟᱦᱟᱜ ᱱᱚᱝᱠᱟ ᱜᱮ ᱤᱱᱴᱟᱨᱮᱥᱴᱤᱝ ᱠᱟᱛᱷᱟ ᱠᱚ ᱱᱟᱦᱟᱜ ᱞᱟᱹᱭ ᱦᱩᱭᱩᱜᱼᱟ᱾ ᱟᱨ ᱱᱚᱣᱟ ᱢᱟᱲᱟᱝ ᱟᱜ ᱵᱷᱤᱰᱤᱭᱳ ᱠᱚᱦᱚᱸ ᱟᱹᱰᱤ ᱡᱳᱨ ᱯᱮ ᱥᱟᱯᱳᱨᱴ ᱟᱠᱟᱫᱼᱟ᱾ ᱴᱷᱤᱠ ᱜᱮᱭᱟ᱾ ᱱᱚᱰᱮ ᱜᱮ ᱢᱩᱪᱟᱹᱫ ᱠᱟᱜ ᱠᱟᱱᱟᱞᱤᱧ᱾ ᱟᱨ ᱢᱟ᱾ ᱟᱨ ᱪᱮᱫ ᱤᱧ ᱢᱮᱱᱟ? ᱢᱩᱪᱟᱹᱫ᱾ ᱟᱪᱪᱷᱟ, ᱴᱷᱤᱠ ᱜᱮᱭᱟ, ᱛᱮᱦᱮᱧᱟᱜ ᱫᱚ ᱱᱚᱰᱮ ᱜᱮ ᱱᱟᱦᱟᱜ ᱵᱚᱱ ᱢᱩᱪᱟᱹᱫ ᱩᱛᱟᱹᱨ ᱠᱟᱜ ᱠᱟᱱᱟ ᱵᱚᱱ᱾ ᱢᱩᱪᱟᱹᱫ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾